ᱪᱚᱞᱚ, ᱪᱚᱞᱚ᱾ ᱴᱩᱠ, ᱴᱩᱠ᱾ ᱡᱚᱢᱟᱜ ᱧᱮᱞ, ᱡᱚᱢ ᱦᱚᱪᱚᱣᱟᱭ ᱢᱮ ᱥᱮ, ᱡᱚᱢ ᱦᱚᱪᱚᱣᱟᱭ ᱢᱮ᱾ ᱢᱮᱱᱟ, ᱪᱮᱫ ᱞᱮᱠᱟ ᱡᱚᱢ ᱠᱮᱫᱟ? ᱦᱮᱱᱟ᱾ ᱥᱟᱱᱟᱢ ᱜᱟᱛᱮ ᱠᱚ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱟᱜ ᱮ ᱧᱩᱨᱮᱫ ᱜᱮᱭᱟ ᱯᱷᱩᱥᱩᱨ ᱯᱷᱩᱥᱩᱨ, ᱫᱤᱱ ᱵᱷᱳᱨ ᱫᱟᱜ, ᱥᱮᱛᱟᱜ ᱠᱷᱚᱱ ᱫᱟᱜ ᱪᱟᱹᱞᱩ ᱟᱠᱟᱱᱟ, ᱦᱮᱸ ᱥᱮ᱾ ᱟᱨ ᱱᱤᱛᱚᱜ ᱮᱱᱟᱱᱟᱜ ᱵᱞᱚᱜ ᱤᱧ ᱥᱴᱟᱨᱴ ᱮᱫᱟ ᱥᱮ᱾ ᱟᱨ ᱪᱮᱫ ᱟᱹᱰᱤ ᱫᱤᱱ ᱯᱚᱨᱮ ᱱᱟᱦᱟᱜ ᱢᱮᱱ ᱞᱮᱠᱷᱟᱱ ᱫᱚ ᱢᱤᱫ ᱥᱚᱯᱛᱟᱦ ᱯᱚᱨᱮ ᱜᱮ ᱯᱟᱞᱮᱱ ᱵᱞᱚᱜ ᱤᱧ ᱥᱴᱟᱨᱴ ᱮᱫᱟ᱾ ᱟᱨ ᱵᱤᱪ ᱨᱮ ᱵᱟᱹᱧ ᱠᱚᱨᱟᱣ ᱫᱟᱲᱮᱭᱟᱜ ᱠᱟᱱᱟ ᱛᱟᱦᱮᱸᱫ, ᱛᱚ ᱚᱱᱟ ᱢᱟᱲᱟᱝ ᱨᱮᱜᱮ ᱨᱤᱡᱮᱱ ᱞᱟᱹᱭ ᱟᱠᱟᱫ ᱟᱹᱧ ᱪᱮᱫ ᱞᱟᱹᱜᱤᱫ ᱛᱟᱦᱮᱸᱫ ᱵᱟᱹᱧ ᱤᱭᱟᱹᱭᱮᱫᱼᱟ ᱥᱮ᱾ ᱟᱨ ᱪᱮᱫ ᱤᱧ ᱞᱟᱹᱭᱟ, ᱛᱚ ᱱᱚᱝᱠᱟ ᱜᱮ᱾ ᱟᱨ ᱚᱱᱟ ᱠᱟᱹᱢᱤ ᱠᱚ ᱪᱟᱵᱟ ᱯᱚᱨᱮ ᱥᱮ ᱵᱟᱹᱧ ᱥᱩᱴ ᱮᱫ ᱛᱟᱦᱮᱸᱫ ᱵᱞᱚᱜ ᱠᱚ᱾ ᱟᱨ ᱱᱚᱜᱼᱚᱭ ᱱᱟᱦᱟᱜ ᱛᱮᱦᱮᱧ ᱩᱛᱟᱹᱨ ᱱᱟᱦᱟᱜ ᱥᱮ ᱡᱟᱹᱯᱩᱫ ᱵᱚᱞᱚᱭᱮᱱᱟ ᱛᱮᱦᱮᱧ ᱩᱛᱟᱹᱨ᱾ ᱟᱨ ᱡᱟᱦᱟᱸ ᱚᱱᱟ ᱢᱟᱲᱟᱝ ᱨᱮ ᱥᱮ ᱚᱱᱟ ᱠᱟᱹᱢᱤ ᱯᱚᱨᱮ ᱡᱟᱦᱟᱸ ᱛᱤᱱᱟᱹᱜ ᱤᱧ ᱠᱚᱨᱟᱣ ᱞᱮᱫᱟ, ᱩᱥᱠᱟ ᱫᱚ ᱵᱟᱹᱧ ᱤᱭᱟᱹ ᱫᱟᱲᱮᱭᱟᱜ ᱠᱟᱱᱟ ᱛᱟᱦᱮᱸᱫ᱾ ᱯᱨᱚᱵᱞᱮᱢ ᱢᱟ ᱛᱟᱦᱮᱸ ᱠᱟᱱ ᱜᱮ ᱟᱹᱰᱤ ᱠᱤᱪᱷᱩ, ᱛᱚ ᱱᱚᱣᱟ ᱠᱚ ᱴᱤ ᱦᱩᱭᱮᱱᱟ, ᱦᱟᱞᱠᱟ ᱯᱷᱩᱞᱠᱟ ᱥᱚᱞᱵᱷ ᱠᱟᱱᱟ᱾ ᱛᱚ ᱱᱚᱣᱟ ᱩᱥᱠᱮ ᱵᱟᱫ ᱛᱮᱦᱮᱧ ᱩᱛᱟᱹᱨ ᱱᱟᱧ ᱠᱚᱨᱟᱣ᱾ ᱟᱨ ᱱᱚᱜᱼᱚᱭ ᱞᱟᱜᱟᱛᱟᱨ ᱪᱮᱫ ᱤᱧ ᱢᱮᱱᱟ, ᱯᱮ ᱫᱤᱱ ᱠᱷᱚᱱ ᱡᱟᱹᱯᱩᱫ ᱡᱟᱹᱯᱩᱫᱮᱫ ᱜᱮᱭᱟᱭ᱾ ᱟᱨ ᱟᱹᱰᱤ ᱜᱮ ᱱᱟᱯᱟᱭᱟ᱾ ᱟᱨ ᱤᱧ ᱱᱚᱛᱮ ᱨᱮ ᱱᱟᱦᱟᱜ ᱤᱧ ᱵᱟᱨᱟᱥᱚᱜ ᱞᱟᱹᱜᱤᱫ ᱦᱮᱸ ᱥᱮ, ᱞᱟᱛᱟᱨ ᱢᱟ ᱫᱟᱜ ᱧᱩᱨ ᱧᱩᱨᱮᱫ ᱜᱮᱭᱟ, ᱛᱚ ᱵᱟᱭ ᱜᱟᱱᱚᱜ ᱠᱟᱱᱟ, ᱞᱚᱥᱚᱫ ᱟᱠᱟᱱᱟ ᱥᱚᱠᱛᱚ ᱦᱮᱸ ᱥᱮ, ᱨᱟᱪᱟ ᱠᱚ ᱛᱟᱞᱮ ᱫᱚᱢᱮ ᱞᱚᱥᱚᱫ ᱟᱠᱟᱱᱟ᱾ ᱛᱚ ᱚᱱᱟ ᱞᱟᱹᱜᱤᱫ ᱱᱟᱦᱟᱜ ᱟᱨ ᱧᱩᱨᱮᱫ ᱜᱮᱭᱟ ᱱᱤᱛᱚᱜ ᱯᱷᱩᱥᱩᱨ ᱯᱷᱩᱥᱩᱨ ᱧᱚᱜ ᱜᱮ ᱢᱤᱫᱴᱤᱡ ᱵᱟᱨᱭᱟ, ᱛᱚ ᱡᱟᱹᱥᱛᱤ ᱜᱷᱟᱹᱲᱤᱡ ᱛᱟᱦᱮᱱ ᱠᱷᱟᱱ ᱫᱚᱢ ᱞᱚᱦᱚᱫ ᱠᱟᱱ ᱜᱮᱭᱟ, ᱞᱚᱦᱚᱫ ᱫᱚ ᱞᱚᱦᱚᱫᱚᱜ ᱠᱟᱱ ᱜᱮᱭᱟ᱾ ᱟᱨ ᱛᱮᱦᱮᱧ ᱩᱛᱟᱹᱨ ᱟᱭᱳ ᱱᱚᱜᱼᱚᱭ ᱩᱢ ᱤᱭᱟᱹ ᱦᱮᱱᱟᱜ ᱥᱮ, ᱟᱨ ᱟᱭᱳ ᱠᱟᱹᱴᱤᱡ ᱤᱭᱟᱹ ᱫᱷᱚᱢᱚᱨᱚᱥᱚᱭᱮᱱ ᱜᱮᱭᱟ ᱦᱮᱸ ᱥᱮ, ᱩᱥᱠᱮ ᱵᱟᱫ ᱛᱚ ᱚᱱᱟ ᱤᱭᱟᱹ ᱠᱟᱹᱢᱤ ᱠᱚ ᱪᱟᱵᱟ ᱯᱚᱨᱮ ᱫᱚ ᱨᱩᱣᱟᱹ ᱫᱚ ᱵᱟᱝ ᱨᱩᱣᱟᱹᱜ ᱠᱟᱱᱟ, ᱪᱮᱫ ᱠᱚ ᱞᱟᱹᱭᱟ, ᱚᱱᱟ ᱞᱟᱸᱜᱟ ᱞᱟᱸᱜᱟ ᱵᱩᱡᱷᱟᱹᱜᱼᱟ ᱦᱚᱲᱢᱚ ᱠᱚᱫᱚ᱾ ᱦᱚᱲᱢᱚ ᱨᱮ ᱫᱟᱲᱮ ᱵᱟᱢ ᱵᱩᱡᱷᱟᱹᱣ ᱠᱷᱟᱱ ᱫᱚ ᱪᱮᱫ ᱦᱚᱸ ᱵᱟᱭ ᱥᱟᱱᱟ ᱢᱮᱭᱟ, ᱡᱳᱨ ᱜᱮ ᱵᱟᱢ ᱵᱩᱡᱷᱟᱹᱣᱟ ᱦᱮᱸ ᱥᱮ᱾ ᱛᱚ ᱱᱮᱜᱼᱮ ᱱᱤᱝᱠᱟᱹ ᱩᱥᱠᱮ᱾ ᱟᱨ ᱪᱚᱞᱚ ᱢᱟᱹᱭ, ᱛᱮᱦᱮᱧ ᱠᱤᱪᱷᱩ ᱨᱚᱯᱚᱲ ᱧᱚᱜ ᱟᱹᱧ ᱥᱮ, ᱟᱹᱰᱤ ᱫᱤᱱ ᱠᱷᱚᱱ ᱵᱞᱚᱜ ᱠᱚ ᱵᱟᱹᱧ ᱠᱚᱨᱟᱣ ᱟᱠᱟᱫᱼᱟ ᱥᱮ᱾ ᱟᱨ ᱚᱱᱟ ᱵᱤᱪ ᱨᱮ ᱚᱱᱟ ᱢᱟᱲᱟᱝ ᱤᱭᱟᱹ ᱠᱚ ᱛᱟᱦᱮᱸ ᱠᱟᱱᱟ, ᱚᱱᱟ ᱠᱚ ᱛᱟᱦᱮᱸᱧ ᱟᱯᱞᱳᱰ ᱮᱫᱼᱟ ᱥᱮ, ᱟᱨ ᱩᱱ ᱡᱚᱠᱷᱚᱱ ᱮᱰᱤᱴ ᱠᱚ ᱵᱟᱝ ᱦᱩᱭᱩᱜ ᱠᱟᱱᱟ, ᱛᱚ ᱚᱱᱟ ᱞᱟᱹᱜᱤᱫ ᱦᱟᱸᱜ ᱛᱚ ᱵᱟᱹᱧ ᱤᱭᱟᱹ ᱞᱮᱫᱟ ᱩᱱᱟᱹᱜ ᱫᱤᱱ ᱦᱮᱸ ᱥᱮ᱾ ᱠᱟᱹᱴᱤᱡ ᱴᱷᱤᱠ ᱧᱚᱜ ᱛᱮ ᱢᱳᱵᱟᱭᱤᱞ ᱯᱷᱤᱨ ᱮᱰᱤᱴ ᱠᱚ ᱠᱚᱨᱟᱣ ᱠᱤᱧ, ᱛᱚ ᱩᱥᱠᱮ ᱵᱟᱫ ᱟᱯᱞᱳᱰ ᱠᱟᱱᱟ᱾ ᱟᱨ ᱫᱟᱜ ᱪᱮᱫ ᱞᱮᱠᱟ ᱡᱚᱢᱟ ᱟᱠᱟᱱᱟ ᱱᱤᱛᱚᱜ᱾ ᱟᱨ ᱱᱚᱜᱼᱚ ᱱᱚᱛᱮ ᱨᱮ ᱱᱚᱜᱼᱚᱭ ᱱᱚᱣᱟ ᱠᱚᱫᱚ ᱚᱱᱟ ᱯᱟᱥᱴᱟ ᱨᱮ ᱛᱟᱦᱮᱸ ᱠᱟᱱᱟ, ᱥᱮ ᱦᱟᱱᱛᱮ ᱨᱮ ᱛᱟᱦᱮᱸ, ᱛᱚ ᱚᱱᱟ ᱠᱚ ᱱᱚᱛᱮ ᱞᱮ ᱥᱟᱭᱤᱰ ᱟᱠᱟᱫᱼᱟ᱾ ᱟᱨ ᱱᱤᱛᱚᱜ ᱫᱚ ᱟᱹᱰᱤ ᱪᱮᱦᱨᱟ ᱢᱚᱛᱞᱚᱵ ᱫᱟᱜ ᱠᱟᱹᱢᱤ ᱠᱚ ᱛᱟᱦᱮᱸ ᱞᱮᱱ ᱛᱮ ᱱᱚᱛᱮ ᱞᱮ ᱥᱟᱭᱤᱰ ᱟᱠᱟᱫᱼᱟ, ᱦᱮᱸ ᱥᱮ᱾ ᱟᱨ ᱛᱟᱦᱮᱸ ᱱᱚᱛᱮ ᱨᱮᱜᱮ ᱴᱷᱤᱠ ᱧᱮᱞᱚᱜ ᱠᱟᱱᱟ, ᱦᱮᱸ ᱥᱮ᱾ ᱪᱤᱠᱟᱹᱛᱮ ᱥᱤᱛᱩᱝ ᱠᱷᱟᱱ ᱫᱚ ᱟᱨᱦᱚᱸ ᱯᱩᱨᱟᱹ ᱥᱤᱛᱩᱝ ᱛᱮ ᱤᱭᱟᱹᱜᱼᱟ᱾ ᱱᱚᱜᱼᱚ ᱱᱚᱝᱠᱟ ᱱᱚᱛᱮ ᱨᱮ ᱪᱮᱫ ᱞᱮᱠᱟ ᱚᱱᱮ ᱫᱟᱜ ᱡᱚᱢᱟ ᱟᱠᱟᱱᱟ, ᱯᱩᱨᱟᱹ ᱥᱤᱛᱩᱝ ᱧᱮᱞ ᱫᱟᱲᱮᱭᱟᱜ ᱠᱟᱱᱟ, ᱯᱩᱨᱟᱹ ᱡᱚᱢᱟᱭᱮᱱᱟ ᱱᱚᱛᱮ ᱨᱮ᱾ ᱱᱤᱝᱠᱟᱹ ᱠᱚᱱᱴᱤᱱᱤᱭᱩ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱᱟ, ᱪᱤᱠᱟᱹᱭᱟᱢ ᱜᱟᱛᱮ ᱠᱚ, ᱦᱮᱸ ᱥᱮ᱾ ᱱᱚᱝᱠᱟ ᱜᱮᱛᱚ ᱵᱤᱪ ᱵᱤᱪ ᱠᱚᱨᱮ ᱠᱚᱨᱟᱣ ᱤᱧ, ᱦᱮᱸ ᱥᱮ᱾ ᱟᱨ ᱡᱟᱦᱟᱸ ᱥᱮᱫ ᱪᱟᱞᱟᱜ ᱠᱷᱟᱱ ᱫᱚ ᱚᱱᱟ ᱪᱮᱬᱮ ᱴᱚᱬᱮ ᱨᱟᱜ᱾ ᱟᱨ ᱱᱤᱛᱚᱜ ᱪᱟᱥ ᱫᱤᱱ ᱦᱚᱸ ᱥᱮᱴᱮᱨᱮᱱᱟ, ᱦᱮᱸ ᱥᱮ, ᱛᱚ ᱪᱟᱥ ᱫᱤᱱ ᱫᱚ ᱫᱟᱜ ᱦᱚᱸ ᱫᱚᱨᱠᱟᱨ ᱜᱮᱭᱟ᱾ ᱟᱨ ᱱᱮᱛᱟᱨ ᱢᱟ ᱡᱟᱣ ᱫᱤᱱ ᱞᱮᱠᱟ ᱠᱷᱚᱡᱟᱜ ᱟᱹᱰᱤ ᱞᱮᱴ ᱛᱮᱜᱮ ᱫᱟᱜ ᱮᱫᱟ᱾ ᱱᱤᱛᱚᱜ ᱛᱮᱫᱚ ᱦᱩᱱᱟᱹᱝ ᱨᱚᱡᱚ ᱛᱮᱫᱚ ᱦᱩᱱᱟᱹᱝ ᱦᱩᱲᱩ ᱠᱚ ᱦᱩᱱᱟᱹᱝ ᱛᱤᱱᱟᱹᱜ ᱡᱤᱞᱤᱧ ᱡᱤᱞᱤᱧ ᱠᱚᱜᱼᱟ ᱦᱩᱱᱟᱹᱝ, ᱦᱮᱸ ᱥᱮ, ᱥᱮᱬᱟ ᱥᱮᱬᱟ ᱠᱚᱜᱼᱟ᱾ ᱵᱟᱹᱫᱽ ᱠᱚᱨᱮ ᱫᱟᱜ ᱦᱩᱱᱟᱹᱝ ᱛᱟᱦᱮᱱ ᱜᱮᱭᱟ ᱦᱟᱞᱠᱟ ᱦᱟᱞᱠᱟ᱾ ᱟᱨ ᱱᱤᱛᱚᱜ ᱫᱚ, ᱱᱤᱛᱚᱜ ᱦᱚᱸ ᱢᱚᱛᱞᱚᱵ ᱟᱹᱣᱨᱤ ᱠᱚ, ᱪᱮᱫ ᱠᱚ ᱢᱮᱱᱟ, ᱟᱹᱣᱨᱤ ᱠᱚ ᱮᱨᱟ ᱥᱮ ᱟᱹᱣᱨᱤ ᱠᱚ ᱨᱚᱦᱚᱭᱟ, ᱦᱮᱸ ᱥᱮ᱾ ᱱᱤᱛᱚᱜ ᱦᱚᱸ ᱱᱤᱭᱟᱹ ᱫᱟᱜ ᱨᱮᱜᱮ ᱱᱟᱦᱟᱜ ᱠᱚ ᱤᱭᱟᱹ ᱵᱟᱲᱟᱭᱮᱫᱼᱟ, ᱚᱠᱟ ᱚᱠᱟ ᱠᱚᱨᱮ ᱪᱚ, ᱟᱨ ᱚᱠᱟ ᱠᱚᱨᱮ ᱫᱚ ᱢᱟᱨᱟᱝ ᱦᱚᱸ ᱚᱱᱮ ᱵᱤᱪᱷᱲᱟᱣ ᱫᱟᱜ ᱧᱚᱜ ᱠᱮᱫ ᱠᱷᱟᱱ ᱠᱚ ᱚᱱᱟ ᱠᱚᱨᱮ ᱱᱟᱜ ᱠᱚ ᱤᱭᱟᱹ ᱟᱠᱟᱫᱼᱟ᱾ ᱱᱚᱣᱟ ᱥᱩᱨ ᱠᱚᱨᱮ ᱱᱤᱛᱚᱜ ᱜᱮ ᱦᱟᱸᱜ ᱠᱚ ᱤᱭᱟᱹ ᱵᱟᱲᱟᱭᱮᱫᱼᱟ, ᱛᱚᱲᱟ ᱵᱟᱲᱟᱭᱮᱫᱼᱟ ᱠᱚ, ᱦᱮᱸ ᱥᱮ, ᱛᱚᱲᱟ ᱨᱮᱱᱟᱜ᱾ ᱛᱚ ᱢᱟᱲᱟᱝ ᱞᱮᱠᱟ ᱡᱟᱦᱟᱸ ᱞᱮᱠᱟ ᱚᱱᱠᱟ ᱫᱟᱜ ᱦᱚᱸ ᱵᱟᱹᱱᱩᱜ ᱱᱮᱛᱟᱨ ᱫᱚ᱾ ᱪᱮᱫ ᱵᱟᱭ ᱟᱠᱟᱞᱟ ᱱᱚᱜᱼᱚ ᱱᱚᱝᱠᱟ, ᱞᱮᱠᱤᱱ ᱪᱟᱹᱥᱤ ᱠᱚ ᱞᱟᱹᱜᱤᱫ ᱫᱚ ᱟᱹᱰᱤ ᱠᱚᱥᱴᱚᱣᱟ᱾ ᱵᱟᱭ ᱫᱟᱜ ᱠᱷᱟᱱ ᱫᱚ ᱪᱤᱠᱟ ᱦᱩᱲᱩ ᱠᱚ ᱦᱩᱭᱩᱜᱼᱟ ᱥᱮ, ᱫᱟᱜ ᱧᱚᱜ ᱞᱮᱠᱷᱟᱱ᱾ ᱟᱨ ᱱᱤᱛᱚᱜ ᱦᱚᱸ ᱦᱟᱯᱮ ᱱᱟ ᱱᱚᱜᱼᱚᱭ ᱛᱤᱱᱟᱹᱜ ᱫᱤᱱ ᱦᱟᱸᱜ ᱫᱟᱜ ᱟᱨ ᱚᱱᱟ ᱥᱟᱹᱭ ᱟᱨ ᱚᱱᱟ ᱥᱤᱛᱩᱝ ᱜᱮ ᱚᱱᱠᱟ ᱵᱟᱝ ᱧᱮᱞᱚᱜ ᱠᱟᱱᱟ᱾ ᱫᱟᱜᱮᱫ ᱞᱮᱠᱟ, ᱫᱟᱜ ᱠᱷᱟᱱ ᱫᱚ ᱱᱟᱯᱟᱭᱚᱜ ᱜᱮᱭᱟ᱾ ᱛᱚ ᱵᱟᱠᱷᱟᱱ ᱪᱟᱥ ᱠᱚ ᱪᱤᱠᱟ ᱵᱚᱱ ᱪᱟᱥᱟ ᱵᱟᱝ? ᱢᱟᱲᱟᱝ ᱤᱧ ᱦᱚᱯᱚᱱ ᱦᱚᱯᱚᱱ ᱫᱷᱟᱨᱟ ᱛᱟᱦᱮᱸ ᱡᱚᱠᱷᱚᱱ ᱩᱭᱦᱟᱹᱨ ᱟᱠᱟᱫᱟᱹᱧ, ᱚᱱᱟ ᱫᱤᱥᱚᱢ ᱠᱚᱞᱮ ᱪᱟᱞᱟᱜ ᱡᱚᱠᱷᱚᱱ ᱵᱟᱹᱫᱽ ᱠᱚᱨᱮ ᱱᱚᱝᱠᱟ ᱫᱟᱜ ᱛᱟᱦᱮᱱᱟ, ᱦᱟᱹᱠᱩ ᱠᱚ ᱱᱚᱝᱠᱟ ᱚᱰᱚᱠᱚᱜᱼᱟ ᱠᱚ, ᱟᱹᱰᱤ ᱪᱮᱦᱨᱟᱧ ᱵᱩᱡᱷᱟᱹᱣᱟ᱾ ᱛᱚ ᱚᱱᱟ ᱱᱤᱛᱚᱜ ᱦᱚᱸ ᱮᱠᱴᱩ ᱢᱮᱢᱳᱨᱤ ᱨᱮ ᱢᱮᱱᱟᱜ ᱜᱮ ᱛᱤᱧᱟᱹ, ᱟᱹᱰᱤ ᱪᱮᱦᱨᱟ ᱩᱭᱦᱟᱹᱨᱟᱹᱧ ᱚᱱᱟ ᱫᱤᱱ᱾ ᱱᱚᱝᱠᱟ ᱨᱚᱡᱚ ᱦᱚᱸ, ᱨᱚᱡᱚ ᱥᱮ ᱜᱚᱢᱦᱟ ᱨᱮ ᱢᱤᱫ ᱫᱷᱟᱣ ᱛᱟᱦᱞᱮ ᱪᱟᱞᱟᱜ ᱠᱟᱱᱟ, ᱛᱚ ᱩᱱ ᱫᱚ ᱦᱩᱲᱩ ᱠᱚ ᱫᱟᱨᱮ ᱫᱟᱨᱮ ᱟᱠᱟᱱᱟ ᱥᱮ ᱨᱚᱡᱚ ᱨᱮᱜᱮ ᱯᱟᱞᱮᱱ ᱥᱮ ᱜᱚᱢᱦᱟ ᱨᱮ ᱵᱟᱹᱧ ᱩᱭᱦᱟᱹᱨᱮᱫᱼᱟ ᱥᱮ᱾ ᱛᱚ ᱵᱟᱹᱫᱽ ᱚᱱᱟ ᱤᱭᱟᱹ ᱠᱷᱚᱡᱟᱜ, ᱪᱮᱫ ᱠᱚ ᱢᱮᱱᱟ, ᱦᱚᱨ ᱫᱷᱟᱨᱮ ᱠᱚᱨᱮ ᱵᱟᱹᱫᱽ ᱡᱟᱦᱟᱸ ᱢᱮᱱᱟᱜᱼᱟ ᱥᱮ, ᱦᱟᱹᱠᱩ ᱠᱚ ᱩᱱᱟᱹᱜ ᱪᱮᱦᱨᱟ ᱚᱰᱚᱠᱚᱜ ᱠᱟᱱᱟ ᱠᱚ, ᱟᱨ ᱚᱱᱠᱟᱱ ᱦᱟᱹᱠᱩ ᱫᱚ ᱱᱮᱛᱟᱨ ᱧᱟᱢᱚᱜ ᱠᱟᱱᱟ ᱠᱚ ᱥᱮ ᱵᱟᱹᱫᱽ ᱠᱚᱨᱮ ᱵᱟᱹᱧ ᱢᱮᱱ ᱠᱮᱭᱟ᱾ ᱟᱹᱰᱤ ᱪᱮᱦᱨᱟ ᱵᱩᱡᱷᱟᱹᱜᱼᱟ᱾ ᱚᱱᱠᱟ ᱫᱚ ᱱᱮᱛᱟᱨ ᱫᱟᱜ ᱜᱮ ᱵᱟᱝ ᱫᱟᱜ, ᱪᱤᱠᱟᱹ ᱵᱟᱹᱫᱽ ᱠᱷᱚᱡᱟᱜ ᱞᱤᱸᱜᱤ ᱞᱤᱸᱜᱤ ᱫᱟᱜ ᱟᱬᱜᱚᱱᱟ᱾ ᱠᱷᱟᱱ ᱡᱟᱦᱟᱸ ᱥᱮᱫ ᱪᱟᱞᱟᱜ ᱠᱷᱟᱱ ᱫᱚ ᱪᱮᱫ ᱦᱚᱨ ᱦᱚᱨ ᱛᱮ ᱫᱟᱜ ᱠᱷᱟᱹᱞᱤ, ᱰᱟᱦᱟᱨ ᱰᱟᱦᱟᱨ ᱛᱮ ᱫᱟᱜ ᱞᱤᱸᱜᱤ ᱟᱬᱜᱚᱱᱟ᱾ ᱛᱚ ᱚᱱᱠᱟ ᱫᱟᱜ ᱨᱮ ᱥᱮ ᱛᱚᱵᱮ ᱥᱮ ᱫᱚ ᱦᱩᱲᱩ ᱦᱚᱸ ᱵᱮᱥ ᱴᱷᱤᱠ, ᱚᱱᱟ ᱞᱟᱹᱜᱤᱫ ᱛᱮ ᱦᱩᱲᱩ ᱠᱚ ᱵᱮᱥ ᱴᱷᱤᱠ ᱵᱟᱝ ᱦᱩᱭᱩᱜ ᱠᱟᱱᱟ᱾ ᱪᱟᱸᱫᱚ ᱵᱚᱸᱜᱟ ᱜᱮ ᱥᱮ ᱦᱚᱲ ᱜᱮ ᱪᱮᱫ ᱵᱚᱱ ᱢᱮᱱᱟ ᱥᱮ ᱚᱱᱠᱟ᱾ ᱪᱚᱞᱚ ᱛᱚᱵᱮ ᱱᱤᱛᱚᱜ ᱟᱹᱰᱤ ᱜᱟᱱ ᱵᱮᱲᱟᱭᱮᱱᱟ, ᱛᱚ ᱵᱩᱨᱩ ᱥᱮᱫ 10:30 ᱜᱟᱱ ᱦᱩᱭᱱᱟ ᱯᱟᱞᱮ᱾ ᱪᱚᱞᱚ ᱵᱩᱨᱩ ᱥᱮᱫ ᱞᱮᱱᱠᱷᱟᱱ ᱡᱚᱢ ᱵᱟᱲᱟ ᱠᱚ ᱦᱩᱭᱩᱜᱼᱟ᱾ ᱟᱨ ᱩᱢ ᱢᱟ ᱩᱢ ᱫᱚ ᱩᱢᱩᱜ ᱜᱮ, ᱵᱟᱝ ᱩᱢᱩᱜ ᱠᱷᱟᱱ ᱵᱮᱥ ᱦᱚᱸ ᱵᱟᱝ ᱵᱩᱡᱷᱟᱹᱜᱼᱟ᱾ ᱱᱚᱜᱼᱚ ᱱᱚᱝᱠᱟ ᱫᱟᱜ ᱦᱚᱸ ᱫᱟᱜᱮ, ᱥᱤᱛᱩᱝ ᱥᱤᱛᱩᱝ ᱮᱫ ᱜᱮᱭᱟ ᱦᱟᱞᱠᱟ ᱦᱟᱞᱠᱟ᱾ ᱜᱚᱴᱟ ᱜᱮ ᱯᱟᱞᱮ ᱫᱟᱜ ᱮᱫ ᱱᱤᱛᱚᱜ, ᱫᱟᱜ ᱢᱟ ᱱᱟᱯᱟᱭ ᱜᱮ᱾ ᱩᱱᱠᱩ ᱥᱤᱢ ᱵᱩᱥᱟᱹᱜ᱾ ᱟᱨ ᱡᱟᱹᱯᱩᱫ ᱛᱮ ᱯᱩᱨᱟᱹ ᱥᱩᱫᱟ ᱠᱟᱱ ᱜᱮᱭᱟ᱾ ᱫᱟᱜ ᱮᱫ ᱛᱟᱞᱮ ᱨᱟᱪᱟ ᱠᱚ᱾ ᱱᱤᱛᱚᱜ ᱫᱚᱞᱮ ᱟᱲᱟᱜ ᱧᱚᱜ ᱠᱟᱜᱼᱟ᱾ ᱛᱚ ᱦᱟᱞᱠᱟ ᱫᱷᱟᱨᱩᱱ ᱧᱚᱜ ᱟᱠᱟᱜᱼᱟᱭ᱾ ᱪᱮᱫᱟᱜ? ᱟᱨ ᱟᱢ ᱪᱤᱠᱟᱹ ᱵᱟᱲᱟᱭ ᱠᱟᱱᱟᱢ ᱚᱸᱰᱮ? ᱜᱚᱜᱚ ᱛᱟᱢ ᱥᱮ ᱵᱟᱹᱵᱩ? ᱚᱵᱟᱜ ᱵᱟᱲᱟᱭ ᱠᱟᱱᱟ ᱩᱱᱤ᱾ ᱟᱨ ᱦᱟᱹᱱᱤ ᱛᱟᱹᱨᱤ ᱠᱟᱹᱞᱩ ᱛᱟᱞᱮ ᱛᱮᱦᱮᱧ ᱩᱛᱟᱹᱨ ᱟᱹᱰᱤ ᱚᱸᱰᱮ ᱫᱩᱣᱟᱨ ᱨᱮ ᱫᱩᱲᱩᱵ ᱟᱠᱟᱱᱟᱭ᱾ ᱦᱟᱹᱱᱤ ᱛᱟᱹᱨᱤ ᱠᱟᱹᱞᱩ ᱫᱩᱣᱟᱨ ᱨᱮ ᱫᱩᱲᱩᱵ ᱟᱠᱟᱱᱟᱭ᱾ ᱟᱫᱚ ᱫᱟᱜ ᱦᱟᱞᱠᱟ ᱞᱮ ᱧᱩᱨ ᱜᱮᱭᱟ ᱯᱩᱥᱩᱨ ᱯᱩᱥᱩᱨ ᱫᱚ᱾ ᱩᱱᱤ ᱠᱟᱠᱟ ᱠᱚ ᱯᱟᱱᱛᱮ ᱵᱟᱲᱟᱭᱮᱫ ᱠᱚᱣᱟᱭ᱾ ᱟᱨ ᱩᱱᱤ ᱪᱮᱫ ᱚᱸᱰᱮ ᱚᱵᱟᱜ ᱵᱟᱲᱟᱭ ᱠᱟᱱᱟ, ᱫᱟᱜ ᱯᱩᱥᱩᱨ ᱯᱩᱥᱩᱨ ᱧᱩᱨᱮᱫ ᱜᱮᱭᱟ ᱵᱟᱹᱵᱩ᱾ ᱪᱚᱞᱚ ᱦᱤᱡᱩᱜ ᱢᱮ, ᱦᱤᱡᱩᱜ ᱢᱮ ᱱᱚᱛᱮ᱾ ᱫᱟᱹᱲ ᱠᱮᱜᱼᱟ᱾ ᱟᱨ ᱫᱚ ᱥᱟᱺᱰᱤ᱾ ᱟᱨ ᱚᱰᱚᱠ ᱮᱱ ᱜᱮ ᱵᱟᱹᱵᱩ᱾ ᱮ, ᱞᱚᱥᱚᱫ ᱟᱠᱟᱭ ᱥᱮ ᱵᱟᱹᱵᱩ, ᱮᱭ? ᱪᱚᱞᱚ ᱦᱤᱡᱩᱜ ᱢᱮ᱾ ᱞᱚᱥᱚᱫ ᱜᱮᱭᱟ ᱥᱮ? ᱥᱟᱨᱟᱫᱤᱱ ᱫᱟᱜ ᱨᱮ ᱚᱰᱚᱠᱚᱜᱼᱟᱭ᱾ ᱪᱮᱫ ᱞᱮᱠᱟ ᱞᱚᱥᱚᱫ ᱟᱠᱟᱭ, ᱚᱛ ᱧᱮᱞ ᱟᱢ ᱥᱮ ᱪᱮᱫ ᱞᱮᱠᱟ ᱚᱱᱟ? ᱡᱟᱦᱟᱸ ᱠᱚᱛᱮᱢ ᱞᱟᱴᱷᱟᱭᱮᱱᱟ ᱥᱮ ᱱᱟ? ᱡᱟᱹᱯᱩᱫ ᱨᱮᱱᱟᱜ ᱯᱩᱨᱟᱹ ᱯᱷᱟᱭᱫᱟ ᱩᱴᱷᱟᱹᱣ ᱢᱮ ᱥᱮ᱾ ᱵᱟᱪᱟ᱾ ᱦᱮᱸ? ᱟᱨ ᱚᱢᱵᱟ ᱠᱚᱛᱟ ᱨᱮ ᱛᱮᱭᱟᱨ ᱦᱩᱭ ᱠᱮᱜᱼᱟᱭ ᱥᱮ? ᱛᱮᱭᱟᱨ ᱦᱩᱭ ᱠᱮᱜᱼᱟᱭ᱾ ᱟᱨ ᱚᱱᱟ ᱪᱤᱠᱟᱹ ᱱᱤᱛᱚᱜ ᱫᱚ ᱪᱚᱞᱚ, ᱱᱤᱛᱚᱜ ᱫᱚ ᱩᱢ ᱵᱟᱲᱟᱭᱟ, ᱞᱩᱜᱽᱲᱤ ᱠᱚ ᱛᱟᱞᱮ ᱵᱟᱝ ᱨᱚᱦᱚᱲ ᱠᱟᱱᱟ᱾ ᱟᱨ ᱱᱚᱰᱮ ᱠᱷᱚᱡ ᱜᱮ ᱛᱟᱞᱮ ᱜᱚᱴᱟ ᱧᱮᱞᱚᱜᱼᱟ ᱠᱤᱪᱮᱱ ᱠᱚ, ᱫᱩᱣᱟᱹᱨ ᱠᱚ᱾ ᱪᱚᱞᱚ, ᱟᱨ ᱱᱤᱛᱚᱜ ᱫᱚ ᱩᱢ ᱵᱟᱲᱟ ᱦᱩᱭᱩᱜᱼᱟ, ᱞᱩᱜᱽᱲᱤ ᱠᱚ ᱵᱟᱭ ᱨᱚᱦᱚᱲ ᱠᱟᱱᱟ᱾ ᱟᱨ ᱱᱩᱭ ᱴᱩᱠ ᱴᱩᱠ ᱚᱠᱟᱭᱮᱱᱟᱭ? ᱮ ᱴᱩᱠ ᱴᱩᱠ, ᱴᱩᱠ ᱴᱩᱠ, ᱪᱚᱞᱚ ᱡᱚᱢᱟᱜ ᱟᱹᱜᱩ ᱦᱩᱭᱩᱜᱼᱟ᱾ ᱫᱮᱞᱟ ᱡᱚᱢᱟᱜ ᱤᱧ ᱟᱹᱜᱩᱣᱟᱢᱟ, ᱫᱮᱞᱟ᱾ ᱛᱮᱦᱮᱧ ᱡᱚᱢᱟᱜ ᱵᱟᱞᱮ ᱮᱢᱟ ᱠᱟᱫᱮ, ᱟᱹᱣᱨᱤ ᱞᱮ ᱮᱢᱟᱭ᱾ ᱫᱮᱞᱟ, ᱫᱮᱞᱟ᱾ ᱚᱰᱚᱠᱚᱜ ᱟᱢ ᱛᱚᱵᱮ ᱥᱮᱫ ᱫᱚ᱾ ᱱᱚᱜᱼᱚᱭ ᱛᱚᱨᱟ ᱜᱩᱞᱤ ᱞᱮᱠᱟ ᱤᱡ ᱟᱠᱟᱭ᱾ ᱴᱩᱠ ᱴᱩᱠ ᱡᱚᱢᱟᱜ ᱞᱤᱧ ᱟᱹᱜᱩᱭᱟ᱾ ᱟᱨ ᱱᱚᱣᱟ ᱨᱩᱴᱤ ᱱᱚᱜᱼᱚ ᱱᱚᱛᱮ ᱨᱮ ᱟᱫᱷᱟ ᱠᱮᱪᱟᱜ ᱜᱮ ᱡᱚᱢ ᱜᱚᱫ ᱟᱠᱟᱭ᱾ ᱟᱨ ᱪᱤᱠᱟᱹᱭ ᱠᱟᱱᱟᱢ? ᱪᱤᱠᱟᱹᱭ ᱠᱟᱱᱟᱢ? ᱧᱩᱛ ᱜᱮᱭᱟ, ᱫᱟᱹᱲ ᱠᱮᱜᱼᱟ ᱱᱤᱛᱚᱜ ᱨᱮ᱾ ᱞᱟᱛᱟᱨ ᱞᱟᱛᱟᱨ ᱛᱮ ᱫᱟᱹᱲ ᱠᱮᱜᱼᱟ᱾ ᱨᱩᱴᱤ ᱡᱚᱢ ᱪᱟᱵᱟᱭ ᱢᱮ, ᱪᱚᱞᱚ᱾ ᱵᱟᱝ, ᱟᱡ ᱥᱮ ᱡᱚᱢᱮ ᱟᱯᱮ ᱥᱮ᱾ ᱵᱟᱝ, ᱟᱡ ᱫᱚ ᱮᱴᱟᱜᱟᱜ ᱡᱚᱢᱟᱜ ᱧᱟᱢ ᱠᱟᱱᱟᱭ, ᱵᱟᱝ ᱟᱡ ᱨᱩᱴᱤ᱾ ᱡᱤᱡ ᱟᱭ ᱪᱮᱫ ᱞᱮᱠᱟ ᱩᱱᱤ᱾ ᱟᱪᱪᱷᱟ, ᱪᱚᱞᱚ, ᱡᱚᱢᱟᱜ ᱞᱤᱧ ᱟᱹᱜᱩᱣᱟᱢᱟ᱾ ᱫᱟᱜ ᱮ ᱧᱩᱨᱟ ᱛᱚ, ᱚᱱᱟ ᱞᱟᱹᱜᱤᱫ ᱫᱟᱹᱨᱩᱱ ᱧᱚᱜ ᱦᱚᱪᱚᱣᱟᱜ ᱠᱟᱱᱟᱞᱤᱧ᱾ ᱠᱷᱟᱨᱟ, ᱠᱷᱟᱨᱟ᱾ ᱠᱷᱟᱨᱟ, ᱠᱷᱟᱨᱟ᱾ ᱡᱚᱢᱮᱫ ᱜᱮ᱾ ᱨᱮᱸᱜᱮᱡ ᱮ ᱠᱷᱟᱱ ᱫᱚ ᱪᱮᱫ ᱵᱟᱝ ᱡᱚᱢᱟ, ᱟᱹᱰᱤ ᱵᱟᱪᱷᱟᱣᱮᱫᱼᱟᱭ᱾ ᱴᱟᱭᱤᱢ ᱴᱟᱭᱤᱢ ᱫᱚ ᱡᱚᱢᱟᱜ ᱧᱟᱢ ᱠᱟᱱᱟᱭ᱾ ᱡᱚᱢᱮᱫ ᱜᱮᱭᱟ ᱥᱮ? ᱪᱮᱫ ᱞᱮᱠᱟ ᱡᱚᱢᱟ ᱱᱩᱭ ᱛᱟᱹᱨᱤᱡ? ᱢᱮᱫ ᱛᱟᱭ ᱡᱩᱞᱩᱜ ᱠᱟᱱᱟ᱾ ᱞᱟᱭᱤᱴ ᱟᱠᱟᱫ ᱫᱚᱞᱤᱧ, ᱚᱱᱟ ᱞᱟᱹᱜᱤᱫ ᱡᱩᱞᱩᱜ ᱠᱟᱱᱟ ᱛᱟᱭ᱾ ᱪᱚᱞᱚ ᱡᱚᱢ ᱢᱮ, ᱮᱴᱟᱜ ᱜᱷᱟᱥ ᱞᱤᱧ ᱟᱹᱜᱩᱭ ᱞᱮᱜᱮ᱾ ᱪᱚᱞᱚ, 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 ᱚᱰᱚᱠᱚᱜ ᱢᱮ, ᱚᱠᱟᱨᱮ ᱵᱚᱞᱚ ᱠᱟᱱᱟ ᱧᱮᱞ ᱢᱮ᱾ ᱪᱚᱞᱚ, ᱤᱧ ᱢᱟ ᱞᱩᱜᱽᱲᱤᱧ ᱤᱫᱤ ᱛᱚᱨᱟᱭᱟ, ᱥᱟᱯᱷᱟ ᱞᱮᱱ᱾ ᱟᱨ ᱱᱚᱜᱼᱚ ᱱᱟ ᱠᱚ ᱜᱚᱴᱟ ᱟᱹᱭᱠᱟᱹᱜ ᱠᱟᱱᱟᱭ᱾ ᱜᱩᱞᱤ ᱞᱮᱠᱟ, ᱪᱚᱞᱚ, ᱦᱟᱱᱮ ᱪᱤᱡ ᱠᱟᱜᱼᱟᱭ, ᱴᱩᱠ ᱴᱩᱠ ᱱᱚᱰᱮ ᱫᱮᱡᱚᱜ ᱠᱟᱱᱟᱭ᱾ ᱥᱳᱯᱷᱟ ᱠᱚᱨᱮ ᱜᱚᱴᱟ ᱟᱹᱭᱠᱟᱹᱜ ᱠᱟᱱᱟᱭ᱾ ᱥᱟᱯᱷᱟ ᱩᱛᱟᱹᱨ ᱦᱩᱭᱩᱜᱼᱟ ᱱᱚᱣᱟ᱾ ᱪᱟᱞᱟᱜ ᱠᱟᱱᱟ, ᱪᱟᱞᱟᱜ ᱞᱟᱹᱜᱤᱫ᱾ ᱫᱟᱜ ᱧᱩᱨᱩᱱ ᱛᱟᱞᱮᱢ ᱪᱟᱞᱟᱜᱼᱟ᱾ ᱟᱨ ᱱᱚᱜᱼᱚ ᱱᱚᱰᱮ ᱜᱷᱟᱥ ᱤᱫᱤ ᱞᱤᱧ ᱦᱮᱡ ᱟᱠᱟᱱᱟ᱾ ᱱᱚᱜᱼᱚ ᱱᱟ ᱜᱷᱟᱥ ᱞᱤᱧ ᱛᱤᱭᱳᱜ ᱞᱮᱜᱮ᱾ ᱟᱨ ᱱᱚᱜᱼᱚ ᱱᱟ ᱜᱷᱟᱥ ᱞᱤᱧ ᱜᱚᱫᱮᱜᱼᱟ ᱥᱮ, ᱫᱟᱜ ᱠᱟᱹᱴᱤᱡ ᱠᱟᱹᱴᱤᱡ ᱧᱩᱨᱮᱫ ᱜᱮᱭᱟᱭ᱾ ᱟᱨ ᱱᱩᱭ ᱦᱚᱸ ᱟᱡ ᱦᱚᱸᱭ ᱦᱮᱡ ᱜᱚᱫ ᱟᱠᱟᱱᱟ᱾ ᱪᱩᱯᱤ ᱠᱟᱛᱮ ᱦᱟᱞᱟ ᱞᱚᱞᱚ᱾ ᱱᱚᱜᱼᱚ ᱱᱟ ᱜᱷᱟᱥ ᱫᱚᱢᱮ ᱠᱚ ᱡᱚᱢᱟ᱾ ᱟᱞᱚ ᱥᱮᱢ ᱥᱟᱵᱟ᱾ ᱱᱚᱣᱟ ᱜᱷᱟᱥ ᱫᱚᱢᱮ ᱠᱚ ᱡᱚᱢᱟ᱾ ᱪᱮᱫ ᱠᱚ ᱢᱮᱱᱟ ᱱᱚᱣᱟ? ᱥᱚᱵᱽᱡᱤ᱾ ᱪᱮᱫ ᱤᱭᱟᱹ ᱠᱚ ᱢᱮᱱᱟ ᱱᱚᱣᱟ? ᱨᱟᱱ ᱦᱚᱸᱠᱚ ᱨᱟᱱᱟ, ᱡᱟᱦᱟᱸ ᱠᱚᱨᱮᱢ ᱵᱟᱡᱟᱣ ᱠᱚᱜ ᱠᱷᱟᱱ ᱚᱱᱟ ᱠᱚᱨᱮ ᱞᱟᱜᱟᱣ ᱢᱮ, ᱟᱹᱰᱤ ᱪᱮᱦᱨᱟ ᱱᱚᱣᱟ ᱤᱭᱟᱹᱜᱼᱟ᱾ नहीं, इलाज और सब्जी ᱨᱟᱱ᱾ ᱢᱟᱭᱟᱢ ᱠᱚ ᱵᱚᱱᱫᱚᱜᱼᱟ ᱥᱮ ᱵᱟᱡᱟᱣ ᱠᱚᱨᱮ ᱞᱟᱜᱟᱣ ᱜᱮᱭᱟ ᱠᱚ ᱛᱤᱨᱢᱤᱫ ᱠᱟᱛᱮ᱾ ᱟᱨ ᱱᱚᱣᱟ ᱫᱚᱢᱮ ᱠᱚ ᱡᱚᱢᱟ᱾ ᱪᱮᱫ ᱤᱭᱟᱹ ᱠᱚ ᱢᱮᱱᱟ, ᱵᱟᱹᱧ ᱩᱭᱦᱟᱹᱨ ᱫᱟᱲᱮᱭᱟᱜ ᱠᱟᱱᱟ ᱱᱚᱣᱟ᱾ ᱟᱨ ᱚᱱᱟ ᱫᱷᱩᱵᱤ ᱜᱷᱟᱥ ᱠᱚ ᱡᱚᱢ ᱫᱚ ᱡᱚᱢ ᱜᱮ, ᱫᱷᱩᱵᱤ ᱜᱷᱟᱥ ᱫᱚᱢᱮ ᱥᱚᱠᱛᱚ ᱡᱚᱢᱟᱭ᱾ ᱱᱚᱣᱟ ᱫᱚ ᱤᱧ ᱫᱟᱫᱟ ᱛᱟᱠᱚ ᱤᱭᱟᱹ ᱠᱟᱱᱟ, ᱚᱲᱟᱜ ᱠᱟᱱᱟ, ᱟᱹᱣᱨᱤ ᱠᱚ ᱠᱚᱢᱯᱞᱤᱴᱟ ᱥᱮ᱾ ᱱᱚᱰᱮ ᱥᱚᱠᱛᱚ ᱤᱭᱟᱹ ᱠᱟᱱᱟ᱾ ᱟᱨ ᱵᱟᱠᱷᱟᱱ ᱟᱹᱰᱤ ᱛᱚᱝᱜᱚ ᱟᱞᱚ ᱥᱮ᱾ रबड़ पहनाएंगे। ᱟᱨ ᱵᱟᱠᱷᱟᱱ ᱫᱚ ᱦᱟᱱᱟ ᱦᱟᱱᱛᱮ ᱠᱷᱚᱡ ᱞᱤᱧ ᱟᱹᱜᱩᱭᱟ᱾ ᱟᱨ ᱱᱚᱰᱮ ᱢᱮᱱᱟᱜ ᱠᱮᱫᱟ ᱥᱟᱯᱷᱟ ᱜᱮ, ᱱᱚᱰᱮ ᱱᱤᱱᱟᱹᱜ ᱜᱮ ᱜᱚᱴᱟ ᱫᱤᱱ ᱱᱟᱦᱟᱜ ᱮ ᱡᱚᱢᱟ ᱱᱚᱣᱟ ᱜᱮ᱾ ᱚᱱᱟ ᱠᱚ ᱵᱚᱫᱢᱟᱥ ᱠᱟᱱᱟᱭ᱾ ᱫᱚᱥ᱾ ᱪᱚᱞᱚ, ᱪᱚᱞᱚ, ᱪᱚᱞᱚ᱾ ᱱᱩᱭ ᱦᱚᱸ ᱛᱟᱞᱮ ᱦᱮᱡ ᱟᱠᱟᱱᱟ᱾ ᱪᱚᱞᱚ ᱢᱟᱲᱟᱝ ᱢᱮ᱾ ᱪᱚᱞᱚ᱾ ᱪᱚᱞᱚ, ᱪᱚᱞᱚ᱾ ᱴᱩᱠ ᱴᱩᱠ᱾ ᱡᱚᱢᱟᱜ ᱧᱮᱞ, ᱡᱚᱢ ᱦᱚᱪᱚᱭ ᱢᱮ ᱥᱮ, ᱡᱚᱢ ᱦᱚᱪᱚᱭ ᱢᱮ᱾ ᱢᱮᱱᱟ, ᱪᱮᱫ ᱞᱮᱠᱟ ᱡᱚᱢ ᱠᱮᱫᱟ? ᱢᱮᱱᱟ᱾ ᱡᱚᱢ ᱢᱮ᱾ ᱴᱩᱠᱩᱨ ᱴᱩᱠᱩᱨ᱾ ᱟᱨ ᱨᱩᱴᱤ ᱫᱚᱭ ᱵᱟᱝᱼᱟ᱾ ᱱᱤᱭᱟᱹ ᱫᱟᱠᱟᱭ ᱡᱚᱢᱟ, ᱱᱚᱣᱟ ᱨᱩᱴᱤ ᱨᱮᱱᱟᱜ ᱥᱟᱨᱮᱡ ᱠᱟᱱᱟᱭ᱾ ᱫᱮᱞᱟ, ᱫᱮᱞᱟ, ᱩᱢ ᱞᱮᱱ ᱜᱮ ᱪᱚᱞᱚ᱾ ᱡᱚᱢᱟ, ᱫᱮᱞᱟ, ᱡᱚᱢ᱾ ᱵᱟᱭ ᱡᱚᱢᱟ? ᱱᱩᱭ ᱩᱛᱩ ᱛᱟᱞᱮ ᱱᱮᱛᱟᱨ ᱵᱟᱭ ᱡᱚᱢᱮᱜᱼᱟ, ᱨᱟᱥᱮ ᱥᱟᱞᱟᱜ ᱡᱚᱢᱟᱭ᱾ ᱟᱨ ᱵᱟᱠᱷᱟᱱ ᱥᱤᱵᱤᱞ ᱥᱤᱵᱤᱞ ᱡᱚᱢᱟᱜ ᱠᱷᱚᱡᱚᱜ ᱠᱟᱱᱟᱭ᱾ ᱥᱤᱵᱤᱞ ᱥᱤᱵᱤᱞ ᱫᱚ ᱫᱤᱱ ᱫᱚ ᱚᱠᱟᱨᱮᱢ ᱧᱟᱢ ᱵᱟᱭ? ᱫᱚᱠᱟᱱ ᱨᱮ᱾ ᱫᱚᱠᱟᱱ ᱨᱮ ᱥᱤᱵᱤᱞᱟᱜ ᱛᱷᱚᱲᱤ ᱧᱟᱢᱚᱜᱼᱟ᱾ ᱵᱤᱥᱠᱤᱴ ᱫᱚ, ᱵᱤᱥᱠᱤᱴ ᱠᱷᱮ᱾ ᱪᱚᱞᱚ ᱡᱚᱢ ᱢᱮ, ᱤᱧ ᱩᱢ ᱞᱮᱱ ᱜᱮ ᱱᱤᱛᱚᱜ᱾ ᱵᱤᱥᱠᱤᱴ ᱥᱟᱞᱟᱜ ᱫᱟᱠᱟ ᱡᱚᱢ ᱞᱟᱹᱜᱤᱫ ᱩᱛᱩ ᱵᱟᱝ ᱟᱭ᱾ ᱨᱟᱥᱮ ᱡᱚᱢ ᱨᱮ ᱡᱚᱢᱟᱭ, ᱵᱟᱠᱷᱟᱱ ᱫᱚ ᱵᱩᱞᱩᱝ ᱥᱟᱞᱟᱜ, ᱥᱚᱫᱟ ᱵᱩᱞᱩᱝ ᱥᱟᱞᱟᱜ ᱡᱚᱢᱟᱭ᱾ ᱟᱨ ᱵᱟᱹᱵᱩ ᱛᱟᱭ ᱫᱚ ᱛᱚᱣᱟ ᱥᱟᱞᱟᱜ ᱫᱟᱠᱟ ᱛᱟᱞᱮ ᱡᱚᱢᱮᱜᱼᱟ᱾ तुम दूध नहीं डाला, हम नहीं खाएंगे। तुम दूध भी नहीं डाला। ᱚᱸᱰᱮ ᱫᱩᱞ ᱟᱠᱟᱜ ᱟᱹᱧ, ᱚᱸᱰᱮ ᱫᱩᱞ ᱟᱨᱦᱚᱸ ᱡᱚᱢ ᱦᱳᱭ᱾ ᱟᱨ ᱤᱧᱟᱹᱜ ᱞᱩᱜᱽᱲᱤ ᱱᱚᱜᱼᱚ ᱱᱚᱝᱠᱟ ᱛᱟᱥᱮ ᱦᱩᱭᱩᱜ ᱠᱟᱱᱟ, ᱵᱟᱝ ᱨᱚᱦᱚᱲᱚᱜ ᱠᱟᱱᱟ᱾ ᱫᱟᱠᱟ ᱡᱚᱢ ᱢᱮ, ᱤᱧ ᱱᱤᱛᱚᱜ ᱪᱟᱞᱟᱜ ᱠᱟᱹᱱᱟᱹᱧ᱾ ᱡᱚᱛᱚ ᱛᱚ ᱱᱟᱜ ᱫᱚ ᱚᱱᱠᱟ ᱜᱮ ᱦᱳᱭ᱾ ᱩᱱ ᱫᱚ ᱡᱚᱛᱚ ᱫᱟᱠᱟ ᱡᱚᱢ ᱪᱟᱵᱟᱭ ᱢᱮ᱾ ᱫᱟᱠᱟ ᱜᱮ ᱵᱟᱭ ᱡᱚᱢ ᱪᱟᱵᱟᱭᱟ ᱱᱤᱛᱚᱜ᱾ ᱟᱨ ᱜᱟᱛᱮ ᱠᱚ, ᱱᱤᱛᱚᱜ ᱩᱱᱟᱹᱜ ᱟᱹᱭᱩᱵ ᱩᱛᱟᱹᱨ ᱥᱮᱫᱟ᱾ ᱟᱨ ᱮᱱᱟ ᱛᱟᱨᱟᱥᱤᱧ ᱵᱮᱲᱟ ᱫᱟᱠᱟ ᱠᱚ ᱡᱚᱢ ᱯᱚᱨᱮ, ᱦᱮᱸ ᱥᱮ, ᱛᱟᱭᱚᱢ ᱫᱚ ᱚᱱᱛᱮ ᱵᱟᱹᱧ ᱠᱚᱱᱴᱤᱱᱤᱭᱩ ᱞᱮᱫᱼᱟ᱾ ᱟᱨ ᱩᱥᱠᱮ ᱵᱟᱫ ᱛᱮᱦᱮᱧ ᱯᱩᱨᱟᱹ ᱞᱮᱴ ᱛᱮ ᱫᱟᱠᱟᱧ ᱡᱚᱢᱟ, 3ᱴᱟ ᱵᱟᱡᱮ ᱫᱟᱠᱟᱧ ᱡᱚᱢ ᱟᱠᱟᱫ, ᱵᱟᱭ ᱨᱮᱸᱜᱮᱡ ᱠᱟᱱᱟ, ᱛᱚ ᱯᱩᱨᱟᱹ ᱞᱮᱴ ᱛᱮᱜᱮ ᱫᱟᱠᱟ ᱡᱚᱢ ᱦᱩᱭ ᱟᱠᱟᱱᱟ ᱥᱮ᱾ ᱛᱚ ᱟᱨ ᱩᱥᱠᱮ ᱵᱟᱫ 1 ᱜᱷᱚᱱᱴᱟ ᱵᱟᱹᱠᱤ ᱛᱟᱦᱮᱸ ᱞᱮᱱᱟ, ᱩᱥᱠᱮ ᱵᱟᱫ ᱪᱮᱫ ᱠᱚ ᱪᱤᱠᱟᱹ ᱠᱮᱜᱼᱟ ᱥᱮ, ᱜᱟᱥᱟᱣ ᱢᱟᱡᱟ ᱠᱚ ᱩᱥᱠᱮ ᱵᱟᱫ ᱦᱩᱭᱱᱟ, ᱤᱱᱟᱹᱜ ᱛᱮᱜᱮ ᱱᱚᱜᱼᱚᱭ 4:30, 5ᱴᱟ ᱥᱟᱰᱮᱭᱮᱱᱟ᱾ ᱟᱨ ᱱᱤᱛᱚᱜ ᱫᱚᱢᱮ ᱵᱷᱟᱡᱟᱱ ᱥᱟᱰᱮ ᱠᱟᱱᱟ, ᱵᱷᱟᱡᱟᱱ ᱦᱩᱭᱩᱜ ᱠᱟᱱᱟ, ᱥᱩᱨ ᱨᱮ ᱢᱚᱱᱫᱤᱨ ᱢᱮᱱᱟᱜ ᱜᱮᱭᱟ᱾ ᱛᱚ ᱢᱟᱲᱟᱝ ᱵᱷᱤᱰᱤᱭᱳ ᱠᱚᱨᱮ ᱱᱟᱦᱟᱜ ᱯᱮ ᱯᱟᱞᱮᱱ ᱯᱮ ᱧᱮᱞ ᱟᱠᱟᱫ ᱜᱮᱭᱟ, ᱡᱟᱦᱟᱸᱭ ᱢᱟᱲᱟᱝ ᱠᱷᱚᱱ ᱵᱷᱤᱰᱤᱭᱳ ᱠᱚᱯᱮ ᱧᱮᱞ ᱟᱹᱛᱤᱧ᱾ ᱛᱚ ᱚᱱᱟᱜᱮ ᱵᱷᱟᱡᱟᱱ ᱦᱩᱭᱩᱜ ᱠᱟᱱᱟ, ᱛᱚ ᱪᱮᱫ ᱯᱟᱞᱮᱱ 16 ᱥᱳᱢᱵᱟᱨ ᱦᱩᱭᱩᱜ ᱠᱟᱱᱟ ᱯᱟᱞᱮᱱ, ᱦᱮᱸ ᱥᱮ᱾ ᱛᱚ ᱚᱱᱟ ᱞᱟᱹᱜᱤᱫ ᱢᱟᱱᱮ ᱟᱹᱭᱩᱵ ᱵᱮᱲᱟ ᱫᱚᱢᱮ ᱠᱚ ᱵᱷᱟᱡᱟᱱᱟ, ᱵᱟᱦᱨᱮ ᱚᱰᱚᱠ ᱠᱟᱛᱮ ᱵᱞᱚᱜ ᱠᱚ ᱵᱟᱢ ᱠᱚᱨᱟᱣ ᱫᱟᱲᱮᱭᱟᱜᱼᱟ᱾ ᱟᱨ ᱪᱚᱞᱚ, ᱛᱮᱦᱮᱧ ᱵᱷᱤᱰᱤᱭᱳ ᱠᱚ ᱱᱤᱝᱠᱟᱹ ᱜᱮ ᱛᱟᱦᱮᱸ ᱠᱟᱱᱟ᱾ ᱛᱚ ᱤᱥᱤᱱ ᱵᱟᱥᱟᱝ ᱠᱚ ᱠᱚᱨᱟᱣ ᱦᱩᱭᱩᱜᱼᱟ, ᱴᱟᱭᱤᱢ ᱢᱚᱛᱚ ᱦᱩᱭ ᱡᱟᱣᱨᱟᱜ ᱠᱟᱱᱟ᱾ ᱟᱨ ᱡᱩᱫᱤ ᱠᱩᱥᱤᱭᱟᱜ ᱠᱷᱟᱱ ᱵᱟᱰᱟᱭ ᱜᱮᱭᱟ ᱵᱚᱱ, ᱵᱟᱯᱮ ᱠᱩᱥᱤᱭᱟᱜ ᱠᱷᱟᱱ ᱚᱱᱟ ᱱᱟᱯᱟᱭ ᱜᱮᱭᱟ᱾ ᱴᱷᱤᱠ ᱜᱟᱛᱮ ᱠᱚ, ᱥᱟᱹᱜᱩᱱ ᱧᱤᱫᱟᱹ ᱛᱚᱵᱮ, ᱛᱮᱦᱮᱧ ᱫᱚ ᱱᱤᱝᱠᱟᱹ ᱜᱮ᱾